ᱟᱨ ᱫᱮᱞᱟ ᱵᱚᱱ ᱢᱮᱱᱟ, चलो बिहार चलो, कितना आदमी हमारा वहां नौकरी कर रहा है। चलो बंगाल चलो, कितना आदमी हमारा वहां नौकरी कर रहा है। छत्तीसगढ़ चलो। ᱤᱧᱟᱹᱜ ᱥᱟᱨᱵᱷᱮ ᱞᱮᱠᱟᱛᱮ ᱱᱤᱛ ᱦᱟᱹᱵᱤᱡ ᱛᱮ 5 ᱞᱟᱠᱷ ᱟᱯᱟᱨᱴᱢᱮᱱᱴ ᱢᱮᱱᱟᱜᱼᱟ ᱡᱷᱟᱲᱠᱷᱚᱸᱰ ᱨᱮ᱾ 5 ᱞᱟᱠᱷ ᱟᱯᱟᱨᱴᱢᱮᱱᱴ ᱨᱮ 12 ᱟᱱᱟ ᱮᱠᱮᱱ ᱵᱟᱦᱨᱮ ᱨᱮ ᱢᱮᱱᱟᱜ ᱠᱚᱣᱟ᱾ ᱟᱨᱟ, ᱪᱷᱟᱯᱨᱟ, ᱵᱟᱞᱤᱭᱟ, ᱫᱟᱨᱵᱷᱟᱝᱜᱟ, ᱪᱷᱚᱛᱤᱥᱜᱚᱲ, ᱢᱚᱫᱽᱫᱷᱚ ᱯᱨᱚᱫᱮᱥ, ᱚᱱᱛᱮᱱ ᱠᱚ ᱢᱮᱱᱟᱜ ᱠᱚᱣᱟ ᱱᱚᱣᱟ ᱡᱷᱟᱲᱠᱷᱚᱸᱰ ᱨᱮ᱾ 4 ᱟᱱᱟ ᱟᱵᱚᱨᱮᱱ ᱦᱚᱲ ᱚᱱᱟ ᱚᱲᱟᱜ ᱨᱮ ᱢᱮᱱᱟᱜ ᱠᱚᱣᱟ᱾ ᱩᱱᱠᱩ ᱨᱮᱱ ᱦᱚᱲ ᱱᱚᱰᱮ ᱠᱚ ᱜᱤᱫᱽᱨᱟᱹ ᱠᱚ ᱡᱟᱱᱟᱢ ᱟᱠᱟᱫ ᱠᱚᱣᱟ, ᱱᱚᱰᱮ ᱠᱚ ᱯᱟᱲᱦᱟᱣ ᱠᱟᱱᱟ, ᱟᱨ ᱱᱚᱰᱮ ᱵᱷᱳᱴᱟᱨ ᱞᱤᱥᱴ ᱨᱮ ᱧᱩᱛᱩᱢ ᱢᱮᱱᱟᱜ ᱛᱟᱠᱚᱣᱟ᱾ ᱠᱟᱹᱴᱤᱡ ᱠᱟᱹᱴᱤᱡ ᱱᱚᱠᱨᱤ, ᱴᱤᱪᱟᱨ ᱨᱮᱭᱟᱜ ᱱᱚᱠᱨᱤ, ᱥᱤᱯᱟᱦᱤ ᱨᱮᱭᱟᱜ ᱱᱚᱠᱨᱤ, ᱠᱞᱟᱨᱠ ᱨᱮᱭᱟᱜ ᱱᱚᱠᱨᱤ, ᱱᱟᱨᱥ ᱨᱮᱭᱟᱜ ᱱᱚᱠᱨᱤ, ᱠᱟᱹᱴᱤᱡ ᱠᱟᱹᱴᱤᱡ ᱱᱚᱠᱨᱤ ᱩᱰᱩᱠᱚᱜᱼᱟ᱾ ᱟᱵᱚᱨᱮᱱ ᱦᱚᱲ ᱫᱚ ᱵᱟᱠᱚ ᱯᱟᱲᱦᱟᱜᱼᱟ, ᱩᱱᱠᱩ ᱠᱚ ᱯᱟᱲᱦᱟᱜᱼᱟ᱾ ᱟᱨ ᱫᱮᱞᱟ ᱵᱚᱱ ᱢᱮᱱᱟ, चलो बिहार चलो, कितना आदमी हमारा वहां नौकरी कर रहा है। चलो बंगाल चलो, कितना आदमी हमारा वहां नौकरी कर रहा है। छत्तीसगढ़ चलो, ᱡᱷᱟᱲᱠᱷᱚᱸᱰ ᱠᱟ ᱦᱚᱲ ᱛᱤᱱᱟᱹᱜ ᱠᱚ ᱱᱚᱠᱨᱤ ᱠᱟᱱᱟ᱾ ᱢᱮᱱᱠᱷᱟᱱ ᱱᱚᱰᱮ ᱡᱷᱟᱲᱠᱷᱚᱸᱰ ᱨᱮᱫᱚ ᱮᱠᱮᱱ ᱵᱟᱦᱨᱤᱭᱟ ᱱᱚᱠᱨᱤ, ᱪᱟᱯᱨᱟᱥᱤ ᱦᱚᱸ, ᱠᱞᱟᱨᱠ ᱦᱚᱸ, ᱴᱤᱪᱟᱨ ᱦᱚᱸ ᱵᱟᱦᱨᱮ ᱨᱮᱱ᱾ ᱛᱚᱵᱮ ᱱᱚᱰᱮᱱ ᱠᱚ ᱦᱚᱲ ᱪᱮᱫ ᱠᱚ ᱪᱤᱠᱟᱹᱭᱟ? ᱟᱨ ᱱᱚᱣᱟ ᱨᱟᱡᱽ ᱵᱚᱫᱚᱞ ᱨᱮᱭᱟᱜ ᱢᱚᱛᱞᱚᱵ ᱫᱚ ᱪᱮᱫ ᱦᱩᱭᱱᱟ? ᱱᱚᱣᱟ ᱨᱟᱡᱽ ᱵᱚᱫᱚᱞ ᱨᱮᱭᱟᱜ ᱢᱚᱛᱞᱚᱵ ᱪᱮᱫ ᱦᱩᱭᱱᱟ? ᱥᱤᱫᱚ ᱠᱟᱹᱱᱦᱩᱣᱟᱜ ᱞᱟᱹᱲᱦᱟᱹᱭ ᱛᱮ ᱱᱚᱣᱟ ᱦᱟᱥᱟ ᱵᱮᱱᱟᱣ, ᱡᱟᱹᱛᱤ ᱧᱩᱛᱩᱢ ᱛᱮ ᱦᱟᱥᱟ ᱵᱮᱱᱟᱣ᱾ ᱟᱫᱚ ᱛᱮᱦᱮᱧ ᱱᱚᱰᱮ ᱦᱟᱥᱟ ᱱᱤᱛᱤ ᱵᱟᱭ ᱵᱮᱱᱟᱣᱟ᱾ ᱛᱮᱦᱮᱧ ᱢᱮᱱᱫᱟ ᱦᱮᱢᱚᱱᱛ ᱥᱚᱨᱮᱱ, ᱱᱤᱛ ᱦᱚᱸ ᱥᱩᱫᱷᱨᱟᱹᱜ ᱢᱮ, ᱱᱤᱛ ᱦᱚᱸ ᱦᱩᱫᱤᱥ ᱢᱮ᱾ ᱟᱢ ᱦᱚᱸᱢ ᱦᱚᱲ ᱦᱚᱯᱚᱱ ᱠᱟᱱ ᱜᱮᱭᱟ, ᱟᱨ ᱟᱢ ᱨᱮ ᱟᱞᱮ ᱞᱮ ᱯᱟᱹᱛᱭᱟᱹᱣ ᱞᱮᱫᱟ, ᱟᱢ ᱨᱮ ᱟᱞᱮ ᱞᱮ ᱵᱷᱚᱨᱥᱟ ᱞᱮᱫᱟ᱾ ᱪᱮᱫᱟᱜ ᱮᱢ ᱮᱴᱟᱜᱚᱜ ᱠᱟᱱᱟ? ᱟᱨ ᱵᱤᱫᱷᱟᱱ ᱥᱚᱵᱷᱟ ᱨᱮ ᱪᱤᱠᱟᱛᱮ ᱱᱚᱝᱠᱟᱢ ᱨᱚᱲ ᱠᱮᱫᱟ? ᱚᱠᱟ ᱛᱮᱞᱮ ᱪᱟᱞᱟᱜᱼᱟ? ᱟᱫᱚ ᱢᱟ ᱵᱩᱡᱷᱟᱹᱣ ᱯᱮ, ᱱᱤᱛᱚᱜ ᱟᱥᱛᱷᱟᱱᱤ ᱱᱤᱛᱤ ᱵᱟᱝ ᱵᱮᱱᱟᱜᱼᱟ, ᱠᱷᱟᱛᱤᱭᱟᱱ ᱟᱫᱷᱟᱨᱤᱛ ᱱᱤᱭᱳᱡᱚᱱ ᱱᱤᱛᱤ ᱵᱟᱝ ᱵᱮᱱᱟᱜᱼᱟ᱾ ᱱᱤᱛ ᱫᱚ ᱵᱷᱮᱠᱮᱱᱥᱤ ᱩᱰᱩᱠᱚᱜᱼᱟ᱾ ᱟᱵᱚᱨᱮᱱ ᱯᱟᱲᱦᱟᱣ ᱞᱮᱠᱷᱟ ᱠᱩᱲᱤ ᱜᱤᱫᱽᱨᱟᱹ, ᱠᱚᱲᱟ ᱜᱤᱫᱽᱨᱟᱹ ᱪᱮᱫ ᱠᱚ ᱪᱤᱠᱟᱹᱭᱟ ᱢᱮᱱᱛᱮ, ᱚᱠᱟ ᱛᱮᱠᱚ ᱪᱟᱞᱟᱜᱼᱟ ᱢᱮᱱᱛᱮ? ᱟᱨ SPT act ᱵᱟᱢ ᱞᱟᱹᱜᱩᱭᱟ ᱥᱟᱹᱠᱛᱤ ᱛᱮ, ᱱᱚᱰᱮ ᱯᱮᱥᱟ ᱮᱠᱴ ᱢᱮᱱᱟᱜᱼᱟ᱾ ᱯᱮᱥᱟ ᱮᱠᱴ ᱫᱚ ᱠᱮᱱᱫᱨᱚ ᱥᱚᱨᱠᱟᱨᱟᱜ ᱮᱢ ᱠᱟᱱᱟ᱾ ᱟᱨ ᱱᱤᱛ ᱦᱟᱹᱵᱤᱡ ᱛᱮ ᱚᱱᱟ ᱨᱮᱭᱟᱜ ᱱᱤᱛᱤ ᱫᱚ ᱵᱟᱝ ᱵᱮᱱᱟᱣ ᱠᱟᱱ, ᱱᱤᱭᱚᱢᱟᱵᱚᱞᱤ ᱵᱟᱝ ᱠᱚ ᱵᱮᱱᱟᱣ ᱠᱟᱜ᱾ ᱟᱨ ᱡᱩᱫᱤ ᱱᱚᱰᱮ ᱤᱧ ᱨᱚᱲ ᱟᱠᱟᱫ ᱵᱤᱫᱷᱟᱱ ᱥᱚᱵᱷᱟ ᱨᱮ ᱡᱮ ᱱᱚᱣᱟ 13 ᱡᱤᱞᱟ, ᱚᱠᱟ ᱫᱚ ᱟᱵᱚ ᱟᱹᱫᱤᱵᱟᱹᱥᱤ ᱚᱱᱩᱥᱩᱪᱤᱛ ᱡᱤᱞᱟ ᱠᱟᱱᱟ, ᱱᱚᱣᱟ 13 ᱡᱤᱞᱟ ᱨᱮ ᱯᱮᱥᱟ ᱮᱠᱴ ᱞᱟᱹᱜᱩᱭ ᱢᱮ᱾ ᱟᱨ ᱚᱱᱟ ᱯᱮᱥᱟ ᱫᱚ ᱪᱤᱠᱟᱛᱮ ᱞᱟᱹᱜᱩᱜᱼᱟ? ᱚᱱᱟ ᱨᱮᱭᱟᱜ ᱱᱤᱭᱚᱢᱟᱵᱚᱞᱤᱢ ᱵᱮᱱᱟᱣᱟ, ᱟᱡ ᱛᱮᱜᱮ ᱞᱟᱹᱜᱩᱜᱼᱟ᱾ ᱟᱨ ᱚᱱᱟ ᱞᱟᱹᱜᱩ ᱞᱮᱱᱠᱷᱟᱱ ᱱᱚᱰᱮ ᱯᱚᱧᱪᱟᱭᱮᱛ ᱪᱩᱱᱟᱣ ᱵᱟᱝ ᱦᱩᱭᱩᱜᱼᱟ᱾ ᱟᱨ ᱢᱤᱫᱴᱮᱡ ᱵᱟᱰᱟᱭ ᱠᱟᱜ ᱯᱮ, ᱱᱩᱭ ᱦᱮᱢᱚᱱᱛ ᱥᱚᱨᱮᱱ ᱚᱠᱛᱮ ᱨᱮᱜᱮ ᱱᱟᱜᱟᱨ ᱯᱟᱞᱤᱠᱟ, ᱚᱠᱟ ᱫᱚ ᱵᱟᱡᱟᱨ ᱠᱚ ᱢᱮᱛᱟᱜ ᱠᱟᱱᱟ, ᱱᱟᱜᱟᱨ ᱯᱟᱞᱤᱠᱟ ᱠᱟᱱᱟ ᱚᱸᱰᱮ ᱫᱚ᱾ ᱱᱚᱣᱟ ᱱᱟᱜᱟᱨ ᱯᱟᱞᱤᱠᱟ 10 ᱠᱤᱞᱳᱢᱤᱴᱟᱨ ᱵᱷᱤᱛᱨᱤ ᱛᱮ ᱱᱚᱣᱟ ᱫᱚ ᱵᱟᱲᱦᱟᱣ ᱮᱱᱟ᱾ ᱟᱫᱚ ᱚᱱᱟ ᱱᱟᱜᱟᱨ ᱯᱟᱞᱤᱠᱟ 10 ᱠᱤᱞᱳᱢᱤᱴᱟᱨ ᱨᱮ ᱚᱠᱟ ᱵᱟᱲᱦᱟᱣ ᱮᱱᱟ ᱵᱟᱡᱟᱨ ᱮᱨᱤᱭᱟ, ᱛᱤᱱᱟᱹᱜ ᱚᱱᱟᱨᱮ ᱟᱵᱚᱣᱟᱜ ᱦᱚᱲ ᱟᱹᱛᱩ ᱢᱮᱱᱟᱜᱼᱟ, ᱯᱟᱦᱟᱲᱤᱭᱟ ᱟᱹᱛᱩ ᱢᱮᱱᱟᱜᱼᱟ᱾ ᱛᱮᱦᱮᱧ ᱚᱱᱟ ᱟᱵᱚ ᱟᱹᱛᱩ ᱨᱮᱭᱟᱜ ᱚᱠᱟ ᱥᱚᱝᱨᱚᱪᱱᱟ ᱢᱮᱱᱟᱜᱼᱟ, ᱟᱵᱚ ᱚᱱᱟ ᱟᱹᱛᱩ ᱨᱮᱭᱟᱜ ᱚᱠᱟ ᱵᱟᱱᱟᱣᱴ ᱢᱮᱱᱟᱜᱼᱟ, ᱚᱸᱰᱮᱱᱟᱜ ᱚᱠᱟ ᱟᱹᱨᱤᱪᱟᱹᱞᱤ ᱢᱮᱱᱟᱜᱼᱟ, ᱚᱸᱰᱮᱱᱟᱜ ᱚᱠᱟ ᱡᱟᱦᱮᱨ ᱛᱷᱟᱱ, ᱢᱟᱹᱡᱷᱤ ᱛᱷᱟᱱ ᱢᱮᱱᱟᱜᱼᱟ, ᱵᱟᱡᱟᱨ ᱮᱨᱤᱭᱟ ᱨᱮ ᱦᱤᱡᱩᱜᱼᱟ ᱟᱨ ᱚᱸᱰᱮᱱᱟᱜ ᱟᱵᱚᱣᱟᱜ ᱱᱚᱣᱟ ᱡᱤᱱᱤᱥ ᱡᱚᱛᱚ ᱪᱟᱵᱟᱜ ᱛᱟᱵᱚᱱᱟ᱾ ᱟᱨ ᱩᱞᱴᱟᱹ ᱛᱮ ᱟᱨᱦᱚᱸ ᱴᱮᱠᱥ ᱦᱚᱸ ᱞᱟᱜᱟᱣ ᱵᱚᱱᱟ᱾ ᱱᱚᱣᱟ ᱨᱮᱭᱟᱜ ᱦᱚᱸᱧ ᱵᱤᱨᱳᱫᱷ ᱟᱠᱟᱫᱟ᱾ ᱛᱮᱦᱮᱧ ᱟᱨ ᱨᱟᱸᱪᱤ ᱨᱮ ᱟᱨ ᱱᱤᱛ ᱦᱚᱸᱭ ᱞᱟᱹᱭ ᱟᱯᱮ ᱱᱚᱰᱮ ᱮᱠᱮᱱ ᱵᱳᱨᱤᱭᱟ ᱵᱤᱫᱷᱟᱱ ᱥᱚᱵᱷᱟ ᱫᱚ ᱵᱟᱝ, ᱡᱩᱫᱤ ᱟᱯᱮ ᱨᱮᱱ ᱜᱤᱫᱟᱹᱨ ᱯᱤᱫᱟᱹᱨ ᱠᱚᱲᱟ ᱦᱚᱯᱚᱱ ᱨᱟᱸᱪᱤ ᱨᱮᱠᱚ ᱯᱟᱲᱦᱟᱜ ᱠᱟᱱ ᱠᱷᱟᱱ, ᱵᱷᱟᱲᱟ ᱚᱲᱟᱜ ᱨᱮᱠᱚ ᱛᱟᱦᱮᱱ ᱠᱟᱱ ᱠᱷᱟᱱ, ᱚᱲᱟᱜ ᱨᱮᱭᱟᱜ ᱵᱷᱟᱲᱟ ᱞᱟᱜᱟᱣ ᱠᱚ ᱠᱟᱱᱟ, ᱵᱤᱡᱽᱞᱤ ᱨᱮᱭᱟᱜ ᱵᱷᱟᱲᱟ ᱞᱟᱜᱟᱣ ᱠᱚ ᱠᱟᱱᱟ, ᱚᱱᱠᱟᱱ ᱠᱚ ᱠᱚᱲᱟ ᱨᱟᱸᱪᱤ ᱨᱮᱠᱚ ᱯᱟᱲᱦᱟᱜ ᱠᱟᱱ ᱠᱷᱟᱱ, ᱤᱧ ᱴᱷᱮᱱ ᱧᱟᱯᱟᱢ ᱦᱚᱪᱚ ᱠᱚᱯᱮ᱾ ᱱᱤᱛ ᱤᱧ ᱴᱷᱮᱱ ᱟᱭᱢᱟ ᱠᱚᱲᱟᱧ ᱫᱚᱦᱚ ᱟᱠᱟᱫ ᱠᱚᱣᱟ᱾ ᱛᱮᱦᱮᱧ ᱚᱲᱟᱜ ᱨᱮᱭᱟᱜ ᱵᱷᱟᱲᱟ, ᱵᱤᱡᱽᱞᱤ ᱨᱮᱭᱟᱜ ᱵᱷᱟᱲᱟ ᱵᱟᱧᱪᱟᱜ ᱠᱟᱱ ᱛᱟᱠᱚᱣᱟ ᱟᱨ ᱚᱸᱰᱮ ᱠᱷᱚᱡ ᱠᱚ ᱯᱟᱲᱦᱟᱜ ᱠᱟᱱᱟ᱾ ᱟᱫᱚ ᱱᱚᱣᱟ ᱟᱞᱚ ᱯᱮ ᱦᱩᱫᱤᱥᱟ ᱡᱮ ᱮᱠᱮᱱ ᱵᱳᱨᱤᱭᱟ ᱵᱤᱫᱷᱟᱱ ᱥᱚᱵᱷᱟ ᱨᱮ ᱞᱟᱹᱜᱤᱫ ᱜᱮ ᱵᱟᱝ, ᱡᱟᱦᱟᱸᱭ ᱦᱚᱲ ᱠᱚᱲᱟ ᱜᱮ ᱡᱟᱦᱟᱸ ᱨᱮᱱ ᱠᱟᱱ ᱜᱮ, ᱡᱩᱫᱤ ᱚᱸᱰᱮ ᱵᱷᱟᱲᱟ ᱚᱲᱟᱜ ᱨᱮᱠᱚ ᱛᱟᱦᱮᱱ ᱠᱟᱱ ᱠᱷᱟᱱ ᱠᱚ ᱞᱟᱹᱭ ᱟᱠᱚ ᱯᱮ, ᱟᱨ ᱤᱧ ᱠᱚ ᱛᱟᱦᱮᱸ ᱨᱮᱭᱟᱜ ᱡᱟᱭᱜᱟ ᱤᱧ ᱮᱢᱟ ᱠᱚᱣᱟ᱾ ᱛᱟᱭᱚᱢ ᱫᱟᱨᱟᱢ ᱪᱮᱫ ᱦᱩᱭᱩᱜᱼᱟ ᱵᱟᱝ ᱦᱩᱭᱩᱜᱼᱟ, ᱱᱤᱛᱚᱜ 3 ᱵᱚᱪᱷᱚᱨ ᱢᱮᱱᱟᱧᱟ, 3 ᱵᱚᱪᱷᱚᱨ ᱫᱚ ᱵᱷᱟᱲᱟ ᱵᱟᱧᱪᱟᱜ ᱛᱟᱠᱚᱣᱟ᱾ ᱟᱨ ᱟᱫᱚ ᱛᱮᱦᱮᱧ ᱱᱚᱜᱼᱚᱭ ᱱᱚᱣᱟ ᱠᱚ ᱡᱤᱱᱤᱥ ᱛᱮ ᱵᱷᱟᱵᱽᱱᱟᱧ ᱵᱩᱡᱷᱟᱹᱣ ᱮᱫᱟ ᱡᱮ ᱛᱮᱦᱮᱧ ᱚᱠᱚᱭ ᱟᱵᱚᱨᱮᱱ ᱵᱷᱚᱭᱮᱥ ᱠᱟᱱᱟ ᱠᱚ, ᱛᱮᱦᱮᱧ ᱤᱧ ᱚᱲᱟᱜ ᱠᱷᱚᱱ ᱩᱰᱩᱠᱚᱜᱼᱟ, ᱱᱤᱛ ᱢᱟ ᱟᱵᱚᱣᱟᱜ ᱥᱚᱨᱠᱟᱨ ᱟᱹᱣᱨᱤ ᱵᱮᱱᱟᱣ ᱠᱷᱚᱱ ᱚᱲᱟᱜ ᱠᱷᱚᱱ ᱩᱰᱩᱠᱚᱜᱼᱟ, ᱟᱞᱮ ᱥᱮᱫ ᱫᱚ ᱠᱚᱭᱞᱟ ᱫᱤᱯᱤᱞ, ᱞᱟᱞᱢᱟᱹᱴᱤᱭᱟᱹ ᱠᱚᱭᱞᱟ ᱠᱷᱟᱫᱟᱱ, ᱵᱳᱨᱤᱭᱚ ᱥᱮᱫ ᱦᱤᱡᱩᱜᱼᱟ, ᱯᱟᱛᱲᱟ ᱫᱤᱯᱤᱞ, ᱥᱟᱦᱟᱱ ᱫᱤᱯᱤᱞ, ᱟᱨᱚ ᱦᱟᱱᱛᱮ ᱵᱟᱹᱠᱩᱰᱤ ᱥᱮᱫ ᱪᱟᱞᱟᱜᱼᱟ, ᱫᱷᱤᱨᱤ ᱫᱤᱯᱤᱞ, ᱢᱤᱨᱡᱟ ᱪᱚᱠᱤ ᱥᱮᱫ ᱪᱟᱞᱟᱜᱼᱟ, ᱫᱷᱤᱨᱤ ᱫᱤᱯᱤᱞ᱾ ᱢᱚᱱᱮ ᱢᱮ ᱦᱮᱸᱫᱟ ᱪᱟᱸᱫᱳ, ᱱᱚᱜᱼᱚᱭ ᱱᱚᱣᱟ ᱞᱟᱹᱜᱤᱫ ᱜᱮᱢ ᱡᱟᱱᱟᱢ ᱠᱟᱜ ᱞᱮᱭᱟ ᱟᱞᱮ ᱫᱚ᱾ ᱟᱞᱮᱭᱟᱜ ᱢᱟᱭᱟᱢ ᱨᱮ ᱫᱟᱲᱮ ᱢᱮᱱᱟᱜᱼᱟ᱾ ᱟᱞᱮ ᱨᱮᱸᱜᱮᱡ ᱛᱮ ᱪᱟᱣᱠᱟ ᱦᱟᱥᱟ ᱞᱮ ᱞᱟ ᱫᱟᱲᱮᱭᱟᱜᱼᱟ, ᱨᱮᱸᱜᱮᱡ ᱛᱮ ᱠᱚᱭᱞᱟ ᱞᱮ ᱫᱤᱯᱤᱞ ᱫᱟᱲᱮᱭᱟᱜᱼᱟ, ᱨᱮᱸᱜᱮᱡ ᱛᱮ ᱜᱚᱴᱟ ᱧᱤᱫᱟᱹ ᱞᱟᱜᱽᱲᱮ ᱦᱚᱸᱞᱮ ᱮᱱᱮᱡ ᱫᱟᱲᱮᱭᱟᱜᱼᱟ᱾ ᱚᱱᱠᱟᱱ ᱢᱟᱱᱣᱟ ᱠᱟᱱᱟ ᱵᱚᱱ᱾ ᱟᱫᱚ ᱥᱚᱨᱠᱟᱨ ᱡᱩᱫᱤ ᱵᱟᱭ ᱫᱷᱮᱭᱟᱱ ᱟᱵᱚᱱ ᱠᱷᱟᱱ ᱚᱠᱚᱭ ᱫᱷᱮᱭᱟᱱ ᱟᱵᱚᱱᱟ? ᱟᱨ ᱛᱮᱦᱮᱧ ᱟᱵᱚᱣᱟᱜ ᱥᱚᱨᱠᱟᱨ ᱨᱮ ᱵᱟᱭ ᱨᱚᱲ ᱠᱷᱟᱱ ᱚᱠᱟ ᱦᱤᱞᱳᱜ ᱤᱧ ᱨᱚᱲᱟ? ᱟᱫᱚ ᱠᱚ ᱨᱚᱲᱮᱫ ᱠᱷᱟᱱ ᱢᱮᱱ ᱫᱟᱠᱚ ᱱᱩᱭ ᱫᱚ ᱵᱤᱡᱮᱯᱤ ᱨᱮ ᱢᱤᱞᱟᱹᱜ ᱠᱟᱱᱟ᱾ ᱟᱨᱮ, ᱵᱤᱡᱮᱯᱤ ᱨᱮ ᱢᱤᱞᱟᱹᱣ ᱞᱮᱠᱷᱟᱱ ᱟᱢ ᱫᱚᱢ ᱵᱟᱰᱟᱭ ᱫᱟᱲᱮᱭᱟᱜᱼᱟ ᱥᱮ ᱪᱮᱫ? ᱦᱮᱸ? ᱵᱤᱱᱟᱹ ᱧᱮᱯᱮᱞ ᱠᱩᱲᱤ ᱠᱚᱲᱟ ᱠᱚ ᱨᱟᱛᱮ ᱨᱟᱛᱮ ᱪᱟᱞᱟᱣ, ᱚᱱᱠᱟ ᱜᱤᱧ ᱪᱟᱞᱟᱣ ᱠᱚᱣᱟ ᱤᱧ᱾ ᱪᱮᱫ ᱤᱧ ᱵᱩᱡᱷᱟᱹᱣ ᱦᱚᱪᱚ ᱢᱮᱭᱟ ᱪᱮ ᱵᱟᱝ ᱫᱚ? ᱟᱨ ᱴᱟᱠᱟ ᱦᱟᱛᱟᱣ ᱨᱮᱭᱟᱜ ᱴᱟᱠᱟ ᱵᱟᱹᱧ ᱦᱟᱛᱟᱣ ᱠᱮᱭᱟ ᱥᱮ? ᱟᱫᱚᱭ ᱢᱮᱱᱫᱟ ᱥᱚᱝᱜᱚᱴᱷᱚᱱ ᱮ ᱵᱟᱹᱲᱤᱡ ᱮᱫᱟ᱾ ᱛᱮᱦᱮᱧ ᱱᱚᱰᱮ ᱥᱟᱦᱮᱵᱽᱜᱚᱸᱡᱽ ᱡᱮᱞᱟ ᱨᱮ ᱛᱟᱞᱡᱷᱟᱨᱤ ᱯᱨᱚᱠᱷᱚᱸᱰ, ᱵᱳᱨᱤᱭᱚ ᱯᱨᱚᱠᱷᱚᱸᱰ, ᱢᱟᱱᱰᱨᱳ ᱯᱨᱚᱠᱷᱚᱸᱰ, ᱯᱟᱹᱦᱤᱞ ᱟᱵᱚᱨᱮᱱ ᱤᱧ ᱨᱮᱱ ᱚᱠᱚᱭ ᱯᱨᱚᱠᱷᱚᱸᱰ ᱚᱫᱷᱭᱚᱠᱥ ᱠᱚ ᱛᱟᱦᱮᱸ ᱠᱟᱱᱟ, ᱱᱚᱣᱟ ᱠᱚ ᱮᱦᱚᱵ ᱠᱮᱫ ᱠᱷᱟᱡ ᱱᱟᱣᱟ ᱱᱟᱣᱟ ᱱᱩᱠᱩ ᱫᱚᱠᱚ ᱚᱪᱚᱜ ᱠᱮᱫ ᱠᱚᱣᱟ ᱟᱨ ᱱᱟᱣᱟ ᱱᱟᱣᱟ ᱯᱨᱚᱠᱷᱚᱸᱰ ᱚᱫᱷᱭᱚᱠᱥ ᱠᱚ ᱵᱮᱱᱟᱣ ᱠᱮᱫ ᱠᱚᱣᱟ᱾ ᱟᱨ ᱛᱮᱦᱮᱧ ᱯᱨᱚᱠᱷᱚᱸᱰ ᱚᱫᱷᱭᱚᱠᱥ ᱠᱚ ᱵᱮᱱᱟᱣ ᱠᱟᱜ ᱠᱚᱣᱟ, ᱚᱠᱚᱭ 20 ᱢᱮᱢᱵᱟᱨ ᱠᱚ ᱵᱮᱱᱟᱣ ᱠᱟᱜ ᱠᱚᱣᱟ, ᱩᱱᱠᱩ ᱫᱚ ᱞᱚᱵᱤᱱ ᱦᱮᱢᱵᱨᱚᱢ ᱨᱮᱱ ᱵᱤᱨᱳᱫᱷᱤ᱾ ᱤᱧ ᱫᱚ ᱵᱚᱞᱮᱧ ᱵᱤᱨᱳᱫᱷ ᱜᱮᱭᱟ᱾ ᱦᱚᱞᱟ ᱢᱟᱦᱫᱮᱨ ᱠᱷᱚᱡ ᱠᱚ ᱯᱨᱚᱪᱟᱨ ᱠᱟᱱᱟ, ᱦᱚᱞᱟ ᱢᱟᱦᱫᱮᱨ ᱠᱷᱚᱡ ᱠᱚ ᱯᱨᱚᱪᱟᱨ ᱠᱟᱱᱟ ᱡᱮ ᱞᱚᱵᱤᱱ ᱦᱮᱢᱵᱨᱚᱢᱟᱜ ᱢᱤᱴᱤᱝ ᱨᱮ ᱟᱞᱚ ᱯᱮ ᱪᱟᱞᱟᱜᱼᱟ᱾ ᱟᱵᱚᱨᱮᱱ ᱦᱚᱲ ᱜᱮ, ᱢᱟ ᱵᱩᱡᱷᱟᱹᱣ ᱯᱮ᱾